ᱥᱟᱱᱟᱢ ᱠᱚᱜᱮ ᱥᱟᱹᱜᱩᱱ ᱫᱟᱨᱟᱢ ᱟᱞᱮᱭᱟᱜ ᱤᱭᱩᱴᱩᱵᱽ ᱪᱮᱱᱮᱞ ᱨᱮ᱾ ᱪᱮᱫ ᱞᱮᱠᱟ ᱢᱮᱱᱟᱜ ᱯᱮᱭᱟ? ᱟᱥᱟᱭ ᱫᱟᱞᱮ ᱵᱷᱟᱜᱮ ᱜᱮ ᱢᱮᱱᱟᱜ ᱯᱮᱭᱟ, ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱞᱮ ᱥᱮᱫ ᱛᱮᱦᱮᱧ ᱫᱚ ᱥᱮᱛᱟᱜ ᱠᱷᱚᱱᱮ ᱨᱤᱢᱤᱞ ᱠᱟᱫᱟ, ᱱᱚᱜᱼᱚᱭ ᱠᱩᱣᱟᱹᱥᱟ ᱯᱮᱨᱮᱡ ᱪᱟᱵᱟ ᱟᱠᱟᱱᱟ᱾ ᱨᱮᱭᱟᱲ ᱦᱚᱸ ᱨᱮᱭᱟᱲ ᱵᱩᱡᱷᱟᱹᱜ ᱠᱟᱱ ᱜᱮᱭᱟ ᱫᱚᱢᱮ ᱜᱮ᱾ ᱟᱨ ᱱᱚᱛᱮ ᱨᱮᱫᱚ ᱤᱧ ᱢᱟ ᱥᱩᱱᱩᱢᱮ ᱚᱡᱚᱜ ᱟᱭ ᱠᱟᱱᱟ᱾ ᱦᱟᱥᱟ ᱚᱲᱟᱜ ᱛᱚ ᱫᱚᱢᱮ ᱧᱩᱛ ᱜᱮ ᱧᱮᱞᱚᱜ ᱠᱟᱱᱟ, ᱟᱨ ᱨᱤᱢᱤᱞ ᱦᱚᱸ ᱨᱤᱢᱤᱞ ᱟᱠᱟᱫᱟᱭ ᱫᱚᱢᱮ᱾ ᱚᱱᱟᱧ ᱦᱟᱛᱟᱣᱟ, ᱵᱟᱝ? ᱪᱮᱫ ᱥᱩᱱᱫᱚᱨ ᱧᱮᱞᱚᱜ ᱠᱟᱱᱟ ᱱᱚᱣᱟ, ᱵᱷᱟᱜᱮ ᱴᱷᱤᱠ ᱪᱷᱳᱴᱳ ᱪᱷᱳᱴᱳ ᱥᱟᱭᱤᱡᱽ, ᱤᱧ ᱫᱩᱧ ᱞᱟᱹᱭᱫᱟ ᱵᱚᱲᱚ ᱥᱟᱭᱤᱡᱽ᱾ ᱱᱤᱛᱚᱜ ᱤᱧ ᱫᱚ ᱟᱹᱞᱩ ᱟᱨ ᱠᱚᱯᱤᱧ ᱜᱮᱫ ᱞᱟᱹᱜᱤᱫ ᱟᱨ ᱢᱩᱞᱟᱹ ᱟᱲᱟᱜ᱾ ᱯᱮ ᱧᱮᱞ ᱫᱟ, ᱱᱚᱣᱟ ᱞᱮ ᱦᱟᱛᱟᱣ ᱠᱮᱫᱮᱭᱟ, ᱠᱟᱨᱚᱱ ᱩᱞᱟᱹᱭᱫᱟᱭ ᱥᱮ, ᱫᱤᱭᱮ ᱡᱟᱢᱟ ᱠᱚ ᱞᱚᱦᱚᱫᱚᱜ ᱠᱟᱱ ᱛᱟᱭᱟ᱾ ᱮᱸᱰᱮᱠᱷᱟᱱ ᱱᱚᱜᱼᱚ ᱱᱚᱣᱟ ᱨᱮ ᱩᱞᱟᱹ ᱞᱮᱠᱷᱟᱱ ᱱᱚᱣᱟ ᱨᱮ ᱡᱚᱨᱚᱜᱼᱟ, ᱡᱟᱢᱟ ᱫᱚ ᱵᱟᱭ ᱞᱚᱦᱚᱫᱚᱜᱼᱟ᱾ ᱚᱱᱟ ᱦᱚᱸ ᱞᱚᱦᱚᱫ ᱫᱚ ᱞᱚᱦᱚᱫᱚᱜᱼᱟ, ᱛᱚᱵᱮ ᱡᱟᱢᱟ ᱫᱚ ᱵᱟᱭ ᱞᱚᱦᱚᱫᱚᱜᱼᱟ᱾ ᱳ ᱯᱟᱯᱟ, ᱳ ᱯᱟᱯᱟ᱾ ᱚᱲᱟᱜ ᱵᱷᱤᱛᱨᱤ ᱨᱮᱦᱚᱸ ᱫᱚᱢᱮ ᱧᱩᱛ ᱜᱮ ᱧᱮᱞᱚᱜ ᱠᱟᱱᱟ, ᱠᱟᱨᱚᱱ ᱱᱚᱣᱟ ᱥᱟᱥᱟᱝ ᱨᱩᱢ ᱨᱮ ᱪᱤᱞᱤ ᱠᱚᱭᱚᱜ ᱠᱟᱜ ᱠᱚᱣᱟᱢ ᱯᱟᱯᱟ? ᱥᱟᱥᱟᱝ ᱨᱩᱢ ᱠᱷᱚᱱ ᱫᱚ ᱪᱤᱞᱤ ᱠᱚᱭᱚᱜ ᱠᱟᱜ ᱠᱚᱣᱟᱢ? ᱛᱟᱦᱮᱱᱟ ᱥᱮ, ᱳᱭ ᱡᱚᱱᱱᱚ ᱜᱮ᱾ ᱱᱤᱭᱟᱹ ᱵᱞᱚᱜ ᱫᱚ ᱱᱚᱰᱮ ᱜᱮ ᱢᱩᱪᱟᱹᱫ ᱛᱟᱞᱮ᱾ ᱫᱮᱠᱷᱟ ᱦᱩᱭᱩᱜᱼᱟ ᱢᱤᱫᱴᱮᱱ ᱵᱞᱚᱜ ᱨᱮ᱾ ᱡᱩᱫᱤ ᱵᱷᱤᱰᱤᱭᱳ ᱯᱮ ᱠᱩᱥᱤᱭᱟᱜᱼᱟ, ᱛᱟᱦᱚᱞᱮ ᱠᱷᱟᱱ ᱞᱟᱭᱤᱠ ᱛᱟᱞᱮ ᱯᱮ, ᱥᱟᱵᱥᱠᱨᱟᱭᱤᱵ ᱛᱟᱞᱮ ᱯᱮ᱾